ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱯᱟᱹᱠᱩᱲ KKM college ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱷᱟᱲᱠᱷᱚᱸᱰ ᱯᱚᱱᱚᱛ ᱯᱟᱨᱜᱟᱱᱟ KKM college ᱨᱮᱱ ᱠᱚᱲᱟ ᱥᱚᱸᱜᱮ ᱚᱠᱟ ᱢᱤᱫᱴᱮᱡ ᱯᱩᱞᱤᱥ ᱥᱚᱸᱜᱮ ᱫᱩᱨᱜᱷᱚᱴᱚᱱᱟ ᱜᱷᱚᱴᱟᱣ ᱞᱮᱱᱟ, ᱚᱱᱟ ᱤᱭᱟᱹᱛᱮ ᱛᱮᱦᱮᱧ ᱱᱚᱰᱮᱧ ᱦᱮᱡ ᱟᱠᱟᱱᱟ᱾ ᱟᱨ 24/9/2024 ᱨᱮ ᱚᱠᱟ ᱢᱟᱨᱟᱝ ᱢᱤᱫᱴᱮᱡ ᱞᱟᱹᱴᱩ ᱨᱟᱡᱽ ᱥᱛᱚᱨ ᱨᱮᱭᱟᱜ ᱥᱚᱢᱢᱮᱞᱚᱱ ᱫᱚᱦᱚ ᱟᱠᱟᱱᱟ᱾ ᱚᱱᱟᱛᱮ ᱟᱯᱮ ᱫᱤᱥᱚᱢ ᱨᱮᱱ ᱵᱚᱭᱦᱟ ᱠᱚ, ᱜᱚᱜᱚ ᱠᱚ, ᱵᱟᱵᱟ ᱠᱚᱧ ᱵᱟᱲᱟᱭ ᱦᱚᱪᱚᱭᱮᱫ ᱵᱚᱱᱟ, ᱟᱹᱰᱤ ᱫᱩᱠ ᱨᱮᱭᱟᱜ ᱠᱟᱛᱷᱟᱧ ᱥᱚᱫᱚᱨᱮᱫ ᱛᱟᱵᱚᱱᱟ᱾ ᱡᱚᱛᱚ ᱦᱚᱲ ᱨᱮᱱ ᱜᱤᱫᱽᱨᱟᱹ ᱠᱟᱱ ᱜᱮᱭᱟ ᱵᱚᱱ, ᱱᱚᱣᱟ ᱢᱮᱱ ᱦᱩᱫᱤᱥ ᱠᱟᱛᱮᱫ ᱟᱯᱮ ᱦᱤᱡᱩᱜ ᱛᱟᱵᱚᱱ ᱯᱮ, ᱤᱧ ᱱᱮᱣᱛᱟᱭᱮᱫ ᱵᱚᱱᱟ᱾ ᱥᱚᱢᱚᱭ ᱫᱚᱦᱚ ᱠᱟᱱᱟ ᱱᱚᱰᱮ 10 ᱵᱟᱡᱮ ᱠᱷᱚᱱ ᱫᱷᱟᱨᱱᱟ ᱯᱨᱚᱫᱚᱨᱥᱚᱱ ᱨᱚᱵᱤᱱᱫᱚᱨ ᱢᱳᱲ ᱠᱷᱚᱱ ᱵᱚᱱ ᱪᱟᱞᱟᱜᱼᱟ DC office ᱴᱷᱮᱱ, ᱟᱨ ᱚᱱᱟ ᱠᱟᱹᱱᱩᱱ ᱨᱮᱭᱟᱜ ᱱᱤᱭᱚᱢ ᱞᱮᱠᱟᱛᱮ ᱢᱮᱢᱳᱨᱮᱱᱰᱟᱢ ᱵᱚᱱ ᱵᱮᱱᱟᱣᱟ ᱟᱨ ᱚᱱᱟ ᱚᱸᱰᱮ ᱵᱚᱱ ᱮᱢᱟᱣᱟᱭᱟ᱾ ᱟᱨ ᱤᱱᱟᱹᱨᱮ ᱵᱟᱭ ᱢᱟᱱᱟᱣ ᱵᱟᱛᱟᱣ ᱠᱷᱟᱱ ᱫᱚ ᱟᱨᱦᱚᱸ ᱞᱟᱦᱟ ᱥᱮᱫ ᱠᱟᱨᱡᱚᱠᱨᱚᱢ ᱪᱮᱫ ᱞᱮᱠᱟ ᱞᱟᱦᱟᱜᱼᱟ, ᱚᱱᱠᱟ ᱟᱨᱦᱚᱸ ᱚᱱᱟ ᱨᱮ ᱢᱤᱫᱴᱮᱡ ᱠᱟᱹᱱᱩᱱ ᱞᱮᱠᱟᱛᱮ ᱨᱟᱡᱽᱱᱤᱛᱤ ᱵᱚᱱ ᱵᱮᱱᱟᱣᱟ᱾ ᱟᱨ ᱱᱤᱭᱟᱹ ᱫᱚ ᱟᱵᱚ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱠᱚ ᱥᱚᱦᱚᱨ ᱥᱮᱴᱮᱨᱚᱜ ᱠᱟᱱ ᱛᱟᱵᱚᱱᱟ᱾ ᱤᱧ ᱥᱟᱦᱮᱵᱽ ᱴᱩᱰᱩᱣᱟᱜ ᱦᱚᱦᱚᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱦᱚᱦᱚᱜ ᱠᱟᱱᱟ᱾ ᱚᱱᱟ ᱨᱮᱱ ᱫᱚ ᱯᱩᱨᱟᱹ ᱚᱱᱟ ᱡᱷᱟᱲᱠᱷᱚᱸᱰ ᱨᱮᱱ ᱫᱚ ᱯᱚᱱᱚᱛ ᱯᱟᱨᱜᱟᱱᱟ ᱠᱟᱱ ᱛᱟᱵᱚᱱᱟᱹᱧ᱾ ᱟᱨ ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱨᱮᱡᱤᱥᱴᱨᱮᱥᱚᱱ ᱜᱮᱭᱟ᱾ ᱱᱚᱣᱟ ᱫᱚ ᱠᱟᱹᱱᱩᱱ ᱨᱮ ᱜᱚᱲᱚ ᱜᱚᱯᱚᱲᱚ ᱞᱟᱹᱜᱤᱫ ᱠᱟᱱᱟ᱾ ᱱᱚᱣᱟ ᱫᱚ ᱟᱹᱰᱤ ᱟᱯᱱᱟᱨ ᱱᱤᱡᱮ ᱡᱚᱛᱚ ᱦᱚᱲ ᱞᱟᱹᱜᱤᱫ, ᱵᱮᱠᱛᱤᱜᱚᱛᱚ ᱞᱟᱹᱜᱤᱫ ᱫᱚ ᱵᱟᱝ ᱠᱟᱱ ᱛᱟᱵᱚᱱᱟ᱾ ᱱᱤᱭᱟᱹ ᱵᱚᱱ ᱫᱤᱥᱟᱹ ᱫᱚᱦᱚ ᱠᱟᱜᱼᱟ᱾ ᱛᱤᱦᱤᱧ ᱟᱵᱚᱨᱮᱱ ᱠᱚᱲᱟ ᱜᱤᱫᱽᱨᱟᱹ ᱞᱟᱹᱜᱤᱫ ᱟᱹᱰᱤ ᱢᱚᱱᱮ ᱨᱟᱜᱚᱜ ᱠᱟᱱ ᱛᱟᱹᱧᱟᱹ᱾ ᱟᱯᱮᱭᱟᱜ ᱦᱚᱸ ᱡᱮᱢᱚᱱ ᱚᱱᱠᱟ ᱨᱟᱜᱚᱜ ᱛᱟᱯᱮᱱ ᱢᱟ᱾ ᱤᱧ ᱫᱚ ᱥᱤᱫᱩ ᱠᱟᱹᱱᱦᱩ ᱛᱟᱹᱠᱤᱱ ᱞᱮᱠᱟ ᱢᱤᱫᱴᱮᱱ ᱦᱩᱞᱜᱟᱹᱨᱤᱭᱟᱹ ᱠᱷᱤᱞᱟᱹᱲᱤᱧ ᱵᱮᱱᱟᱣ ᱠᱟᱱ ᱛᱟᱵᱚᱱᱟ᱾ ᱚᱱᱟᱛᱮ ᱛᱤᱦᱤᱧ ᱩᱱᱠᱤᱱ ᱪᱮᱫ ᱞᱮᱠᱟ ᱠᱤᱱ ᱮᱦᱚᱵ ᱞᱮᱫᱟ ᱦᱟᱥᱟ ᱡᱟᱭᱜᱟ ᱨᱮᱭᱟᱜ ᱟᱹᱱ ᱠᱟᱹᱱᱩᱱ ᱨᱟᱹᱠᱷᱤ ᱡᱚᱜᱟᱣ ᱞᱟᱹᱜᱤᱫ, ᱛᱤᱦᱤᱧ ᱤᱧ ᱦᱚᱸ ᱚᱱᱮ ᱚᱱᱠᱟ ᱱᱩᱠᱩ ᱟᱵᱚ ᱠᱚᱞᱮᱡᱽ ᱠᱚᱲᱟ ᱨᱮᱱ ᱯᱟᱹᱴᱷᱩᱣᱟᱹ ᱠᱚ ᱜᱚᱲᱚ ᱠᱚ ᱞᱟᱹᱜᱤᱫ ᱦᱳᱥᱴᱮᱞ ᱨᱮ ᱦᱮᱡ ᱠᱟᱛᱮ, ᱥᱚᱨᱠᱟᱨᱤ ᱯᱩᱞᱤᱥ ᱦᱮᱡ ᱠᱟᱛᱮ ᱟᱹᱰᱤ ᱵᱮᱵᱟᱹᱲᱤᱡ ᱠᱚ ᱫᱟᱞ ᱟᱠᱟᱫ ᱠᱚᱣᱟ᱾ ᱢᱮᱱᱠᱷᱟᱱ ᱟᱨᱦᱚᱸ ᱟᱵᱚ ᱠᱚᱨᱮᱱ ᱜᱤᱫᱽᱨᱟᱹ ᱠᱚᱠᱚ ᱠᱮᱥ ᱦᱚᱪᱚ ᱟᱠᱟᱱᱟ᱾ 12ᱴᱤ ᱜᱤᱫᱽᱨᱟᱹ ᱫᱚᱠᱚ ᱠᱮᱥ ᱟᱠᱟᱫ ᱠᱚᱣᱟ᱾ ᱫᱷᱟᱨᱟ ᱦᱚᱸ ᱟᱹᱰᱤ ᱵᱮᱵᱟᱹᱲᱤᱡ ᱠᱚ ᱞᱟᱜᱟᱣ ᱟᱠᱟᱫ ᱠᱚᱣᱟ᱾ ᱢᱮᱱᱠᱷᱟᱱ ᱯᱩᱞᱤᱥ ᱨᱮ ᱞᱟᱹᱜᱤᱫ ᱱᱩᱠᱩ ᱠᱚᱲᱟ ᱜᱤᱫᱽᱨᱟᱹ ᱦᱚᱸ ᱟᱠᱚ ᱟᱵᱮᱫᱚᱱ ᱠᱚ ᱮᱢ ᱟᱠᱟᱫᱟ, ᱱᱚᱣᱟ ᱨᱮ ᱡᱟᱦᱟᱱ ᱮᱠᱥᱮᱱ ᱜᱮ ᱵᱟᱠᱚ ᱦᱟᱛᱟᱣ ᱮᱫᱟ᱾ ᱚᱱᱟ ᱤᱭᱟᱹᱛᱮ ᱟᱵᱚ ᱦᱚᱸ ᱛᱮᱦᱮᱧ ᱥᱚᱢᱟᱡᱽ ᱠᱷᱚᱱ ᱫᱮᱱ ᱮᱠᱥᱮᱱ ᱵᱚᱱ ᱦᱟᱛᱟᱣᱟ, ᱱᱩᱠᱩ ᱠᱚᱲᱟ ᱜᱤᱫᱽᱨᱟᱹ ᱟᱵᱚᱨᱮᱱ ᱵᱚᱱ ᱵᱟᱧᱪᱟᱣ ᱠᱚᱣᱟ ᱠᱟᱹᱱᱩᱱ ᱞᱮᱠᱟᱛᱮ᱾ ᱟᱨ ᱟᱵᱚ ᱚᱱᱟ ᱱᱟᱨᱟ ᱵᱚᱱ ᱞᱟᱜᱟᱣᱟ, ᱡᱮᱢᱚᱱ ᱱᱩᱠᱩ ᱜᱤᱫᱽᱨᱟᱹ ᱠᱚ ᱟᱥᱟᱢᱤ ᱟᱠᱟᱫ ᱠᱚᱣᱟᱢ, ᱟᱢ ᱱᱚᱣᱟ ᱟᱯᱚᱥ ᱢᱮ᱾ ᱟᱨ ᱚᱠᱚᱭ ᱠᱚ ᱫᱟᱞ ᱦᱚᱪᱚ ᱟᱠᱟᱱ ᱱᱩᱠᱩ ᱟᱵᱚᱨᱮᱱ ᱠᱚᱲᱟ ᱜᱤᱫᱽᱨᱟᱹ, ᱱᱩᱠᱩ ᱞᱮ ᱠᱮᱥ ᱫᱟ, ᱚᱱᱟ ᱟᱢ ᱟᱵᱮᱫᱚᱱ ᱦᱟᱛᱟᱣ ᱢᱮ᱾ ᱟᱨ ᱵᱟᱢ ᱦᱟᱛᱟᱣ ᱠᱷᱟᱱ ᱟᱞᱮ ᱫᱚ ᱟᱨᱦᱚᱸ ᱚᱱᱟ 24 ᱚᱱᱠᱟ ᱟᱨᱦᱚᱸ ᱚᱱᱟ ᱨᱮ ᱢᱤᱫᱴᱮᱡ ᱠᱟᱹᱱᱩᱱ ᱞᱮᱠᱟᱛᱮ ᱨᱟᱡᱽᱱᱤᱛᱤ ᱵᱚᱱ ᱵᱮᱱᱟᱣᱟ᱾ ᱟᱨ ᱱᱤᱭᱟᱹ ᱫᱚ ᱟᱵᱚ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱠᱚ ᱥᱚᱦᱚᱨ ᱥᱮᱴᱮᱨᱚᱜ ᱠᱟᱱ ᱛᱟᱵᱚᱱᱟ᱾ ᱤᱧ ᱥᱟᱦᱮᱵᱽ ᱴᱩᱰᱩᱣᱟᱜ ᱦᱚᱦᱚ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱦᱚᱦᱚᱜ ᱠᱟᱱᱟ᱾ ᱚᱱᱟ ᱨᱮᱱ ᱫᱚ ᱯᱩᱨᱟᱹ ᱚᱱᱟ ᱡᱷᱟᱲᱠᱷᱚᱸᱰ ᱨᱮᱱ ᱫᱚ ᱯᱚᱱᱚᱛ ᱯᱟᱨᱜᱟᱱᱟ ᱠᱟᱱ ᱛᱟᱵᱚᱱᱟᱹᱧ᱾ ᱟᱨ ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱨᱮᱡᱤᱥᱴᱨᱮᱥᱚᱱ ᱜᱮᱭᱟ᱾ ᱱᱚᱣᱟ ᱫᱚ ᱠᱟᱹᱱᱩᱱ ᱨᱮ ᱜᱚᱲᱚ ᱜᱚᱯᱚᱲᱚ ᱞᱟᱹᱜᱤᱫ ᱠᱟᱱᱟ᱾ ᱱᱚᱣᱟ ᱫᱚ ᱟᱹᱰᱤ ᱟᱯᱱᱟᱨ ᱱᱤᱡᱮ ᱡᱚᱛᱚ ᱦᱚᱲ ᱞᱟᱹᱜᱤᱫ, ᱵᱮᱠᱛᱤᱜᱚᱛᱚ ᱞᱟᱹᱜᱤᱫ ᱫᱚ ᱵᱟᱝ ᱠᱟᱱ ᱛᱟᱵᱚᱱᱟ᱾ ᱱᱤᱭᱟᱹ ᱵᱚᱱ ᱫᱤᱥᱟᱹ ᱫᱚᱦᱚ ᱠᱟᱜᱼᱟ᱾ ᱛᱤᱦᱤᱧ ᱟᱵᱚᱨᱮᱱ ᱠᱚᱲᱟ ᱜᱤᱫᱽᱨᱟᱹ ᱞᱟᱹᱜᱤᱫ ᱟᱹᱰᱤ ᱢᱚᱱᱮ ᱨᱟᱜᱚᱜ ᱠᱟᱱ ᱛᱟᱹᱧᱟᱹ᱾ ᱟᱯᱮᱭᱟᱜ ᱦᱚᱸ ᱡᱮᱢᱚᱱ ᱚᱱᱠᱟ ᱨᱟᱜᱚᱜ ᱛᱟᱯᱮᱱ ᱢᱟ᱾ ᱤᱧ ᱫᱚ ᱥᱤᱫᱟᱹ ᱠᱟᱹᱱᱦᱩ ᱛᱟᱹᱠᱤᱱ ᱞᱮᱠᱟ ᱢᱤᱫᱴᱮᱱ ᱦᱩᱞᱜᱟᱹᱨᱤᱭᱟᱹ ᱠᱷᱤᱞᱟᱹᱲᱤᱧ ᱵᱮᱱᱟᱣ ᱟᱠᱟᱱ ᱛᱟᱵᱚᱱᱟ᱾ ᱚᱱᱟᱛᱮ ᱛᱤᱦᱤᱧ ᱩᱱᱠᱤᱱ ᱪᱮᱫ ᱞᱮᱠᱟ ᱠᱤᱱ ᱮᱦᱚᱵ ᱞᱮᱫᱟ ᱦᱟᱥᱟ ᱡᱟᱭᱜᱟ ᱨᱮᱭᱟᱜ ᱟᱹᱱ ᱠᱟᱹᱱᱩᱱ ᱨᱟᱹᱠᱷᱤ ᱡᱚᱜᱟᱣ ᱞᱟᱹᱜᱤᱫ, ᱛᱤᱦᱤᱧ ᱤᱧ ᱦᱚᱸ ᱚᱱᱮ ᱚᱱᱠᱟ ᱱᱩᱠᱩ ᱟᱵᱚ ᱠᱚᱞᱮᱡᱽ ᱠᱚᱲᱟ ᱨᱮᱱ ᱯᱟᱹᱴᱷᱩᱣᱟᱹ ᱠᱚ ᱜᱚᱲᱚ ᱠᱚ ᱞᱟᱹᱜᱤᱫ ᱦᱳᱥᱴᱮᱞ ᱨᱮ ᱦᱮᱡ ᱠᱟᱛᱮ, ᱥᱚᱨᱠᱟᱨᱤ ᱯᱩᱞᱤᱥ ᱦᱮᱡ ᱠᱟᱛᱮ ᱟᱹᱰᱤ ᱵᱮᱵᱟᱹᱲᱤᱡ ᱠᱚ ᱫᱟᱞ ᱟᱠᱟᱫ ᱠᱚᱣᱟ᱾ ᱢᱮᱱᱠᱷᱟᱱ ᱟᱨᱦᱚᱸ ᱟᱵᱚ ᱠᱚᱨᱮᱱ ᱜᱤᱫᱽᱨᱟᱹ ᱠᱚᱠᱚ ᱠᱮᱥ ᱦᱚᱪᱚ ᱟᱠᱟᱱᱟ᱾ 12ᱴᱤ ᱜᱤᱫᱽᱨᱟᱹ ᱫᱚᱠᱚ ᱠᱮᱥ ᱟᱠᱟᱫ ᱠᱚᱣᱟ᱾ ᱫᱷᱟᱨᱟ ᱦᱚᱸ ᱟᱹᱰᱤ ᱵᱮᱵᱟᱹᱲᱤᱡ ᱠᱚ ᱞᱟᱜᱟᱣ ᱟᱠᱟᱫ ᱠᱚᱣᱟ᱾ ᱢᱮᱱᱠᱷᱟᱱ ᱯᱩᱞᱤᱥ ᱨᱮ ᱞᱟᱹᱜᱤᱫ ᱱᱩᱠᱩ ᱠᱚᱲᱟ ᱜᱤᱫᱽᱨᱟᱹ ᱦᱚᱸ ᱟᱠᱚ ᱟᱵᱮᱫᱚᱱ ᱠᱚ ᱮᱢ ᱟᱠᱟᱫᱟ, ᱱᱚᱣᱟ ᱨᱮ ᱡᱟᱦᱟᱱ ᱮᱠᱥᱮᱱ ᱜᱮ ᱵᱟᱠᱚ ᱦᱟᱛᱟᱣ ᱮᱫᱟ᱾ ᱚᱱᱟ ᱤᱭᱟᱹᱛᱮ ᱟᱵᱚ ᱦᱚᱸ ᱛᱮᱦᱮᱧ ᱥᱚᱢᱟᱡᱽ ᱠᱷᱚᱱ ᱫᱮᱱ ᱮᱠᱥᱮᱱ ᱵᱚᱱ ᱦᱟᱛᱟᱣᱟ, ᱱᱩᱠᱩ ᱠᱚᱲᱟ ᱜᱤᱫᱽᱨᱟᱹ ᱟᱵᱚᱨᱮᱱ ᱵᱚᱱ ᱵᱟᱧᱪᱟᱣ ᱠᱚᱣᱟ ᱠᱟᱹᱱᱩᱱ ᱞᱮᱠᱟᱛᱮ᱾ ᱟᱨ ᱟᱵᱚ ᱚᱱᱟ ᱱᱟᱨᱟ ᱵᱚᱱ ᱞᱟᱜᱟᱣᱟ, ᱡᱮᱢᱚᱱ ᱱᱩᱠᱩ ᱜᱤᱫᱽᱨᱟᱹ ᱠᱚ ᱟᱥᱟᱢᱤ ᱟᱠᱟᱫ ᱠᱚᱣᱟᱢ, ᱟᱢ ᱱᱚᱣᱟ ᱟᱯᱚᱥ ᱢᱮ᱾ ᱟᱨ ᱚᱠᱚᱭ ᱠᱚ ᱫᱟᱞ ᱦᱚᱪᱚ ᱟᱠᱟᱱ ᱱᱩᱠᱩ ᱟᱵᱚᱨᱮᱱ ᱠᱚᱲᱟ ᱜᱤᱫᱽᱨᱟᱹ, ᱱᱩᱠᱩ ᱞᱮ ᱠᱮᱥ ᱫᱟ, ᱚᱱᱟ ᱟᱢ ᱟᱵᱮᱫᱚᱱ ᱦᱟᱛᱟᱣ ᱢᱮ᱾ ᱟᱨ ᱵᱟᱢ ᱦᱟᱛᱟᱣ ᱠᱷᱟᱱ ᱟᱞᱮ ᱫᱚ ᱟᱨᱦᱚᱸ ᱚᱱᱟ 24/9/2000 ᱨᱮᱜᱮ ᱞᱮ ᱫᱩᱯᱲᱩᱵ ᱠᱟᱱᱟ᱾ ᱤᱱᱟᱹ ᱫᱩᱯᱲᱩᱵ ᱨᱮᱜᱮ ᱞᱮ ᱱᱮᱰᱟ ᱜᱚᱴᱟᱭᱟ ᱛᱤᱥ ᱟᱨᱦᱚᱸ ᱟᱵᱚ ᱠᱟᱹᱱᱩᱱ ᱞᱮᱠᱟᱛᱮ ᱥᱟᱱᱛᱟᱲ ᱯᱟᱨᱜᱟᱱᱟ ᱯᱨᱚᱢᱚᱱᱰᱚᱞ ᱥᱛᱚᱨ ᱵᱚᱱ ᱜᱷᱮᱨᱟᱣᱟ ᱟᱨ ᱥᱟᱶᱛᱮ ᱟᱵᱚ ᱨᱳᱰ ᱪᱟᱠᱟ ᱡᱟᱢ ᱞᱟᱹᱜᱤᱫ ᱦᱚᱸᱵᱚᱱ ᱜᱚᱴᱟᱭᱟ᱾ ᱱᱤᱭᱟᱹ ᱠᱚ ᱢᱮᱱ ᱠᱟᱛᱮ ᱢᱟ ᱫᱤᱥᱚᱢ ᱦᱚᱲ ᱡᱮᱢᱚᱱ ᱤᱧ ᱞᱮᱠᱟ ᱦᱚᱲᱢᱚ ᱞᱚᱞᱚᱜ ᱛᱟᱵᱚᱱ ᱢᱟ, ᱦᱩᱞᱜᱟᱹᱨᱭᱟᱹ ᱵᱚᱱ ᱵᱮᱱᱟᱜ ᱢᱟ᱾ ᱜᱚᱴᱟ ᱵᱷᱟᱨᱚᱛ ᱫᱤᱥᱚᱢ ᱨᱮᱱ ᱛᱟᱞᱟ ᱨᱮᱱ ᱥᱟᱱᱛᱟᱲᱤᱧ ᱱᱮᱣᱛᱟᱭᱮᱫ ᱵᱚᱱᱟ᱾ ᱟᱨ ᱱᱚᱣᱟ ᱪᱮᱱᱮᱞ ᱯᱮ ᱧᱮᱞᱟ, ᱥᱟᱺᱜᱤᱧ ᱥᱟᱺᱜᱤᱧ ᱨᱮᱱ ᱦᱚᱲ, ᱢᱚᱴᱟᱢᱩᱴᱤ ᱨᱮᱞ ᱨᱮᱭᱟᱜ ᱯᱟᱨᱢᱤᱥᱚᱱ ᱦᱚᱧ ᱵᱮᱱᱟᱣᱮᱫ ᱠᱟᱱ ᱛᱟᱵᱚᱱᱟ᱾ ᱟᱨ ᱤᱧ ᱦᱚᱸ ᱱᱟᱦᱟᱜ ᱜᱚᱴᱟᱧ ᱠᱩᱞ ᱟᱵᱚᱱ ᱠᱟᱱᱟ, ᱟᱥᱟᱢ, ᱵᱤᱦᱟᱨ, ᱩᱲᱤᱥᱥᱟ, ᱢᱮᱫᱤᱱᱤᱯᱩᱨ, ᱯᱩᱨᱩᱞᱤᱭᱟ, ᱜᱚᱴᱟᱧ ᱠᱩᱞᱮᱫ ᱛᱟᱵᱚᱱᱟ ᱱᱟᱦᱟᱜ᱾ ᱢᱟ ᱤᱧ ᱫᱚ ᱫᱤᱥᱟᱹ ᱫᱚᱦᱚ ᱠᱟᱹᱧ ᱛᱟᱵᱚᱱ ᱯᱮ ᱱᱤᱭᱟᱹ ᱠᱟᱛᱷᱟ ᱢᱮᱱ ᱠᱟᱛᱮ᱾ ᱟᱨ ᱤᱧ ᱫᱚ ᱨᱮᱞ ᱨᱮᱭᱟᱜ ᱯᱟᱥ ᱤᱧ ᱵᱮᱱᱟᱣ ᱟᱵᱚᱱ ᱠᱟᱱᱟ᱾ ᱠᱚᱢ ᱦᱟᱡᱟᱨ ᱦᱟᱡᱟᱨ ᱦᱚᱲ ᱫᱚ ᱵᱟᱝ, ᱞᱟᱠᱷ ᱛᱮ ᱡᱮᱢᱚᱱ ᱵᱚᱱ ᱥᱮᱴᱮᱨᱚᱜ ᱱᱚᱰᱮ᱾ ᱢᱟ ᱤᱧᱟᱹᱜ ᱠᱟᱛᱷᱟ ᱫᱟᱭᱟ ᱫᱩᱞᱟᱹᱲ ᱠᱟᱛᱮ ᱦᱟᱢᱮᱴ ᱛᱟᱵᱚᱱ ᱯᱮ᱾ ᱟᱨ ᱢᱟ ᱡᱚᱛᱚ ᱦᱚᱲ ᱥᱟᱶ ᱥᱮᱴᱮᱨᱚᱜ ᱛᱟᱵᱚᱱ᱾ ᱢᱟ ᱱᱤᱭᱟᱹ ᱠᱚ ᱢᱮᱱ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱢᱚᱱ ᱦᱟᱨᱟ ᱠᱚᱜ, ᱵᱩᱨᱩ ᱠᱚᱜ, ᱥᱟᱨ ᱠᱚᱜ, ᱥᱟᱹᱜᱩᱱ ᱠᱚᱜ, ᱟᱨ ᱱᱚᱰᱮᱱ ᱠᱚ ᱠᱚᱲᱟ ᱦᱚᱸ ᱡᱮᱢᱚᱱ ᱟᱵᱚᱨᱮᱱ ᱡᱮᱢᱚᱱ ᱱᱟᱭ ᱜᱮ ᱱᱟᱯᱟᱭ ᱠᱚ ᱛᱟᱦᱮᱱ, ᱱᱩᱠᱩᱣᱟᱜ ᱠᱟᱹᱱᱩᱱ ᱞᱮᱠᱟᱛᱮ ᱟᱵᱚ ᱡᱮᱢᱚᱱ ᱠᱮᱥ ᱡᱮᱢᱚᱱ ᱵᱚᱱ ᱪᱟᱵᱟᱭ ᱛᱟᱠᱚ ᱟᱱᱫᱳᱞᱚᱱ ᱠᱟᱛᱮ᱾ ᱱᱤᱭᱟᱹ ᱠᱚ ᱢᱮᱱ ᱠᱟᱛᱮ ᱢᱟ ᱛᱤᱦᱤᱧ ᱫᱚᱧ ᱢᱩᱪᱟᱹᱫ ᱠᱮᱫ ᱛᱟᱵᱚᱱᱟ᱾ ᱟᱨᱦᱚᱸ ᱱᱟᱦᱟᱜ ᱚᱱᱠᱟ ᱜᱮ ᱜᱟᱯᱟ ᱢᱮᱭᱟᱝ ᱟᱨᱦᱚᱸ ᱱᱤᱭᱩᱡᱽ ᱨᱮᱧ ᱮᱢᱟ ᱛᱟᱵᱚᱱᱟ᱾ ᱫᱤᱱᱟᱹᱢ ᱦᱤᱞᱳᱜ ᱯᱟᱨᱜᱟᱱᱟ ᱟᱲᱟᱝ ᱪᱮᱱᱮᱞ ᱨᱮ ᱧᱮᱞ ᱛᱟᱵᱚᱱ ᱯᱮ᱾ ᱢᱟ ᱱᱤᱭᱟᱹ ᱠᱚ ᱢᱮᱱ ᱠᱟᱛᱮ ᱫᱤᱥᱚᱢ ᱦᱚᱲ ᱛᱟᱞᱟᱨᱮ ᱟᱯᱮ ᱴᱷᱮᱡ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾